2 5 2᱾ ᱚᱸᱰᱮ ᱫᱤᱥᱚᱢ ᱟᱵᱚᱱᱟᱜ ᱤᱭᱟᱹ ᱫᱚᱦᱚ ᱠᱟᱜ ᱵᱤᱱ᱾ ᱟᱯᱮ 252᱾ ᱟᱱᱯᱮᱰ᱾ ᱤᱭᱟᱹ ᱫᱚᱦᱚ ᱠᱟᱜ ᱵᱤᱱ ᱚᱸᱰᱮ ᱫᱚ᱾ 352 ᱛᱟᱦᱮᱱᱟ᱾ 252᱾ 25 ᱱᱚᱢᱵᱚᱨ ᱮ ᱧᱟᱢ ᱠᱟᱫᱟ᱾ ᱵᱟᱝ ᱜᱮ᱾ ᱩᱱᱤ ᱫᱚ ᱵᱟᱝ, 211 ᱧᱟᱢ ᱠᱟᱫᱟ 25 ᱱᱚᱢᱵᱚᱨ ᱫᱚ᱾ क्या मेरा घर क्या है, वहाँ ले ले। किसी को ले जा रहा है। ᱥᱤᱝᱨᱟᱹᱭ ᱠᱟᱠᱟ ᱢᱚᱞᱮ ᱛᱚ? ᱥᱤᱝᱨᱟᱹᱭ ᱠᱟᱠᱟ ᱢᱚᱞᱮ? ᱦᱳᱭ, ᱚᱞ ᱫᱚ ᱚᱞ ᱜᱮᱭᱟᱭ, ᱟᱹᱵᱤᱱ ᱚᱞ ᱵᱤᱱ᱾ ᱟᱪᱪᱷᱟ, ᱴᱷᱤᱠ ᱜᱮᱭᱟ᱾ 252 ᱫᱚ ᱵᱟᱹᱪᱩᱜ ᱜᱮᱭᱟ, ᱩᱱᱤ ᱫᱚ ᱚᱯᱥᱚᱱ ᱨᱮ ᱫᱚᱨᱠᱟᱨ ᱜᱮ᱾ ᱫᱟᱠᱟ ᱡᱚᱢ ᱩᱴᱷᱟᱹᱭᱮᱱᱟ, ᱨᱮᱸᱜᱮᱡ ᱠᱮᱫᱮᱭᱟ, 9ᱴᱟ ᱦᱩᱭᱱᱟ ᱪᱮ᱾ ᱜᱚᱴᱟ ᱧᱤᱫᱟᱹ ᱮᱱᱮᱡ᱾ 206᱾ ᱥᱤᱨᱤᱭᱟᱞ ᱱᱚᱢᱵᱚᱨ, ᱴᱳᱠᱮᱱ ᱱᱚᱢᱵᱚᱨ 206᱾ ᱟᱹᱵᱤᱱᱟᱜ ᱵᱤᱴᱤ, ᱟᱹᱵᱤᱱᱟᱜ ᱵᱷᱟᱜᱽᱜᱚ ᱟᱹᱵᱤᱱ ᱛᱮᱜᱮ ᱵᱤᱱ